ᱴᱷᱮᱱ ᱵᱟᱹᱧ ᱞᱟᱹᱭ ᱥᱚᱫᱚᱨ ᱫᱟᱲᱮᱭᱟᱜ ᱠᱟᱱᱟ, ᱥᱮ ᱱᱚᱣᱟ ᱡᱚᱞᱚᱱ ᱡᱤᱣᱤ ᱥᱟᱦᱟᱣ ᱜᱮ ᱵᱟᱹᱧ ᱥᱟᱦᱟᱣ ᱫᱟᱲᱮᱭᱟᱜ ᱠᱟᱱᱟ᱾ ᱡᱚᱞᱚᱱ ᱡᱩᱫᱤ ᱵᱟᱢ ᱥᱟᱦᱟᱣ ᱫᱟᱲᱮᱭᱟᱜ ᱠᱟᱱᱟ, ᱛᱚᱵᱮ ᱱᱩᱱ ᱢᱟᱨᱟᱝ ᱰᱤᱥᱤᱥᱚᱱ ᱮᱢ ᱦᱟᱛᱟᱣ ᱠᱮᱫᱟ ᱪᱮᱫᱟᱜ? ᱵᱟᱵᱟ᱾ ᱟᱨᱮ, ᱢᱟᱹᱱᱢᱤ ᱡᱤᱭᱚᱱ ᱨᱮ ᱟᱹᱰᱤ ᱜᱟᱱ ᱟᱱᱟᱴ ᱮᱴᱠᱮᱴᱚᱬᱮ ᱦᱤᱡᱩᱜᱼᱟ, ᱚᱱᱟ ᱠᱚ ᱥᱟᱦᱟᱣ ᱞᱟᱦᱟ ᱠᱟᱛᱮ ᱢᱟᱲᱟᱝ ᱥᱮᱱ ᱛᱟᱲᱟᱢ ᱛᱮᱜᱮ ᱦᱩᱭ ᱟᱢᱟ᱾ ᱛᱚᱵᱮ ᱟᱢ ᱜᱮ ᱞᱟᱹᱭ ᱢᱮ ᱵᱟᱵᱟ, ᱟᱢ ᱜᱮ ᱞᱟᱹᱭ ᱢᱮ, ᱤᱧᱟᱹᱜ ᱢᱮᱫ ᱥᱟᱢᱟᱝ ᱨᱮ ᱡᱟᱦᱟᱸ ᱜᱷᱚᱴᱚᱱ ᱜᱷᱚᱴᱟᱣᱮᱱᱟ, ᱚᱱᱟ ᱠᱚ ᱧᱮᱞ ᱠᱟᱛᱮ ᱤᱧ ᱫᱚ ᱪᱤᱠᱟᱹᱛᱤᱧ ᱥᱟᱦᱟᱣ ᱫᱟᱲᱮᱭᱟᱜᱼᱟ? ᱟᱨᱮ, ᱪᱮᱫ ᱞᱮᱠᱟ ᱨᱮᱢ ᱵᱷᱟᱹᱵᱤ ᱫᱟᱲᱮᱭᱟᱜ ᱠᱟᱱᱟ ᱤᱧ ᱱᱚᱣᱟ ᱜᱷᱚᱴᱚᱱ ᱫᱚ ᱥᱟᱹᱨᱤ ᱜᱮᱭᱟ ᱢᱮᱱᱛᱮ? ᱟᱢ ᱫᱚ ᱟᱢ ᱟᱭᱳ ᱠᱟᱛᱷᱟ ᱛᱮ ᱥᱮᱱ ᱠᱟᱛᱮ ᱟᱢᱟᱜ ᱵᱚᱦᱚᱜ ᱫᱚ ᱵᱟᱹᱲᱤᱡ ᱟᱠᱟᱱᱟ᱾ ᱤᱧᱟᱹᱜ ᱵᱚᱦᱚᱜ ᱫᱚ ᱵᱟᱝ ᱵᱟᱹᱲᱤᱡ ᱟᱠᱟᱱᱟ ᱵᱟᱵᱟ, ᱤᱧᱟᱹᱜ ᱵᱚᱦᱚᱜ ᱫᱚ ᱵᱟᱝ ᱵᱟᱹᱲᱤᱡ ᱟᱠᱟᱱᱟ᱾ ᱤᱧ ᱫᱚ ᱡᱚᱛᱚ ᱥᱟᱹᱨᱤ ᱠᱟᱛᱷᱟᱧ ᱵᱟᱲᱟᱭ ᱪᱟᱵᱟ ᱟᱠᱟᱫᱼᱟ᱾ ᱛᱚᱵᱮ ᱟᱢ ᱜᱮ ᱞᱟᱹᱭ ᱢᱮ ᱵᱟᱵᱟ, ᱟᱢ ᱜᱮ ᱞᱟᱹᱭ ᱢᱮ, ᱩᱱᱤ ᱠᱚᱲᱟ ᱫᱚ ᱛᱟᱞᱟ ᱟᱫᱷᱟ ᱧᱤᱫᱟᱹ ᱵᱟᱹᱦᱩ ᱥᱟᱞᱟᱜ ᱪᱮᱫ ᱥᱟᱹᱜᱟᱹᱭ ᱛᱮ ᱧᱟᱯᱟᱢᱮ ᱦᱤᱡᱩᱜ ᱠᱟᱱ ᱛᱟᱦᱮᱸᱫ? ᱢᱟᱭᱟ ᱡᱟᱞᱟ ᱨᱮᱱᱟᱜ ᱜᱚᱨᱚᱡᱽ ᱫᱩᱞᱟᱹᱲ ᱥᱟᱹᱜᱟᱹᱭ ᱛᱮᱜᱮ ᱩᱱᱤ ᱠᱚᱲᱟ ᱫᱚ ᱵᱟᱹᱦᱩ ᱥᱟᱞᱟᱜ ᱛᱟᱞᱟ ᱟᱫᱷᱟ ᱧᱤᱫᱟᱹ ᱨᱮ ᱧᱟᱯᱟᱢᱮ ᱦᱤᱡᱩᱜ ᱠᱟᱱ ᱛᱟᱦᱮᱸᱫ᱾ ᱢᱟᱭᱟ ᱡᱟᱞᱟ ᱨᱮᱱᱟᱜ ᱜᱚᱨᱚᱡᱽ ᱫᱩᱞᱟᱹᱲ ᱥᱟᱹᱜᱟᱹᱭ? ᱱᱚᱣᱟ ᱫᱚ ᱪᱮᱫ ᱥᱟᱹᱜᱟᱹᱭ ᱠᱟᱱᱟ ᱵᱟᱵᱟ? ᱱᱚᱣᱟ ᱫᱚ ᱪᱮᱫ ᱥᱟᱹᱜᱟᱹᱭ ᱠᱟᱱᱟ? ᱟᱢᱟᱜ ᱦᱟᱛᱟᱝ ᱛᱮ ᱟᱹᱣᱨᱤ ᱯᱟᱠᱚᱴᱚᱜᱼᱟ᱾ ᱡᱚᱠᱷᱚᱱ ᱟᱢᱨᱮᱱ ᱦᱚᱯᱚᱱ ᱟᱢ ᱞᱮᱠᱟ ᱠᱚ ᱦᱟᱨᱟ ᱵᱩᱨᱩᱜᱼᱟ, ᱛᱚᱵᱮ ᱮᱱᱟᱝ ᱮᱢ ᱴᱷᱤᱠᱟᱹ ᱫᱟᱲᱮᱭᱟᱜᱼᱟ ᱢᱟᱭᱟ ᱡᱟᱞᱟ ᱨᱮᱱᱟᱜ ᱜᱚᱨᱚᱡᱽ ᱫᱩᱞᱟᱹᱲ ᱥᱟᱹᱜᱟᱹᱭ ᱫᱚ ᱪᱮᱫ ᱠᱟᱱᱟ᱾ ᱟᱢ ᱫᱚ ᱮᱲᱮ ᱠᱟᱛᱷᱟᱢ ᱨᱚᱲ ᱠᱟᱱᱟ ᱵᱟᱵᱟ, ᱟᱢ ᱫᱚ ᱡᱚᱛᱚ ᱮᱲᱮ ᱠᱟᱛᱷᱟᱢ ᱨᱚᱲ ᱠᱟᱱᱟ᱾ ᱛᱚᱵᱮ ᱟᱢ ᱜᱮ ᱞᱟᱹᱭ ᱢᱮ ᱵᱟᱵᱟ, ᱟᱢ ᱜᱮ ᱞᱟᱹᱭ ᱢᱮ, ᱩᱱᱤ ᱠᱚᱲᱟ ᱟᱨ ᱵᱟᱹᱦᱩ ᱫᱚ ᱚᱠᱟ ᱥᱟᱹᱜᱟᱹᱭ ᱛᱮ ᱢᱤᱫᱴᱮᱱ ᱚᱲᱟᱜ ᱨᱮ ᱠᱤᱱ ᱛᱟᱦᱮᱱᱟ ᱵᱟᱝ ᱞᱮᱱᱟ? ᱢᱟᱭᱟ ᱡᱟᱞᱟ ᱨᱮᱱᱟᱜ ᱜᱚᱨᱚᱡᱽ ᱫᱩᱞᱟᱹᱲ ᱥᱟᱹᱜᱟᱹᱭ ᱛᱮᱜᱮ ᱵᱟᱹᱦᱩ ᱟᱨ ᱩᱱᱤ ᱠᱚᱲᱟ ᱫᱚ ᱢᱤᱫᱴᱟᱝ ᱚᱲᱟᱜ ᱨᱮᱠᱤᱱ ᱛᱟᱦᱮᱸ ᱧᱟᱯᱟᱢ ᱞᱮᱱᱟ᱾ ᱛᱚᱵᱮ ᱟᱹᱠᱤᱱ ᱫᱩᱞᱟᱹᱲ ᱵᱤᱴᱤ, ᱟᱹᱠᱤᱱ ᱫᱩᱞᱟᱹᱲ ᱵᱤᱴᱤ ᱫᱚ ᱚᱠᱟ ᱥᱟᱹᱜᱟᱹᱭ ᱛᱮ ᱟᱹᱠᱤᱱ ᱴᱷᱮᱱ ᱠᱷᱚᱱ ᱦᱟᱨᱟ ᱵᱩᱨᱩᱭᱮᱱᱟ? ᱜᱚᱨᱚᱡᱽ ᱫᱩᱞᱟᱹᱲ ᱥᱟᱹᱜᱟᱹᱭ ᱛᱮᱜᱮ ᱟᱹᱠᱤᱱ ᱫᱩᱞᱟᱹᱲ ᱵᱤᱴᱤ ᱟᱹᱠᱤᱱ ᱴᱷᱮᱱ ᱫᱚ ᱦᱟᱨᱟ ᱵᱩᱨᱩ ᱞᱮᱱᱟ᱾ ᱟᱢ ᱫᱚ ᱮᱲᱮ ᱠᱟᱛᱷᱟᱢ ᱨᱚᱲ ᱠᱟᱱᱟ ᱵᱟᱵᱟ, ᱟᱢ ᱫᱚ ᱡᱚᱛᱚ ᱮᱲᱮ ᱠᱟᱛᱷᱟᱢ ᱨᱚᱲ ᱠᱟᱱᱟ, ᱡᱚᱛᱚ ᱮᱲᱮ ᱠᱟᱛᱷᱟᱢ ᱨᱚᱲ ᱠᱟᱱᱟ᱾ ᱤᱧ ᱫᱚ ᱵᱮᱥ ᱴᱷᱤᱠᱤᱧ ᱵᱟᱲᱟᱭᱟ ᱵᱟᱵᱟ, ᱤᱧ ᱫᱚ ᱵᱮᱥ ᱴᱷᱤᱠᱤᱧ ᱵᱟᱲᱟᱭᱟ᱾ ᱡᱷᱟᱨᱱᱟ ᱟᱨ ᱥᱟᱜᱚᱨ ᱫᱚ ᱵᱟᱹᱲᱤᱡ ᱥᱟᱹᱜᱟᱹᱭ ᱢᱮᱱᱟᱜ ᱜᱮ ᱛᱟᱹᱠᱤᱱᱟ᱾ ᱢᱮᱱᱠᱷᱟᱱ ᱤᱧᱤᱧ ᱢᱮᱱᱮᱭᱟ, ᱡᱷᱟᱨᱱᱟ ᱟᱨ ᱥᱟᱜᱚᱨᱟᱜ ᱵᱟᱹᱲᱤᱡ ᱥᱟᱹᱜᱟᱹᱭ ᱫᱚ ᱛᱤᱥ ᱦᱚᱸ ᱵᱟᱝ ᱛᱟᱦᱮᱸ ᱠᱟᱱᱟ᱾ ᱛᱮᱦᱮᱧ ᱟᱯᱮ ᱠᱷᱟᱹᱛᱤᱨ ᱜᱮ ᱥᱟᱜᱚᱨᱟᱜ ᱡᱤᱭᱚᱱ ᱪᱷᱤᱛᱤ ᱵᱤᱛᱤ ᱠᱟᱱᱟ᱾ ᱛᱤᱱᱟᱹᱜ ᱠᱩᱥᱤ ᱨᱟᱹᱥᱠᱟᱹ ᱛᱮ ᱡᱤᱭᱚᱱ ᱮ ᱠᱷᱟᱸᱰᱟᱣᱮᱫ ᱛᱟᱦᱮᱸᱫ᱾ ᱵᱤᱨ ᱵᱩᱨᱩ ᱜᱚᱴᱟ ᱛᱤᱨᱭᱳ ᱛᱮ ᱟᱸᱫᱳᱲᱚᱜ ᱠᱟᱱ ᱛᱟᱦᱮᱸᱫ᱾ ᱢᱮᱱᱠᱷᱟᱱ ᱛᱮᱦᱮᱧ ᱥᱟᱜᱚᱨᱟᱜ ᱛᱤᱨᱭᱳ ᱨᱟᱦᱟ ᱵᱟᱝ ᱟᱸᱡᱚᱢᱚᱜ ᱠᱟᱱᱟ᱾ ᱵᱤᱨ ᱵᱩᱨᱩ ᱜᱚᱴᱟ ᱱᱤᱥᱚᱭ ᱟᱠᱟᱱᱟ᱾ ᱟᱪᱪᱷᱟ ᱵᱤᱴᱤ, ᱟᱪᱪᱷᱟ ᱞᱟᱹᱭ ᱢᱮᱥᱮ, ᱟᱢ ᱫᱚᱢ ᱚᱠᱚᱭ ᱠᱟᱱᱟ? ᱤᱧᱟᱜ ᱩᱯᱨᱩᱢ ᱵᱤᱱ ᱵᱟᱲᱟᱭ ᱞᱮᱠᱷᱟᱱ, ᱟᱹᱵᱤᱱᱟᱜ ᱡᱟᱸᱜᱟ ᱠᱷᱚᱱᱟᱜ ᱯᱟᱸᱡᱟ ᱫᱷᱩᱲᱤ ᱦᱚᱸ ᱦᱟᱥᱟ ᱧᱩᱨᱩᱜᱼᱟ᱾ ᱮᱱᱛᱮ ᱨᱮᱦᱚᱸ, ᱮᱱᱛᱮ ᱨᱮᱦᱚᱸ ᱟᱢᱟᱜ ᱩᱯᱨᱩᱢ ᱫᱚ ᱞᱟᱹᱭ ᱛᱮᱜᱮ ᱦᱩᱭ ᱟᱢᱟ᱾ ᱟᱢ ᱫᱚᱢ ᱚᱠᱚᱭ ᱠᱟᱱᱟ? ᱴᱷᱤᱠ ᱜᱮᱭᱟ, ᱛᱚᱵᱮ ᱟᱸᱡᱚᱢ ᱵᱤᱱ᱾ ᱤᱧ ᱫᱩᱧ ᱦᱩᱭᱩᱜ ᱠᱟᱱᱟ ᱥᱟᱜᱚᱨᱤ ᱥᱟᱫᱮᱨᱤᱭᱟᱹ ᱫᱩᱞᱟᱹᱲ ᱜᱟᱛᱮ᱾ ᱵᱟᱝ! ᱤᱧ ᱫᱚ ᱵᱟᱹᱧ ᱯᱟᱹᱛᱭᱟᱹᱣᱟ᱾ ᱤᱧ ᱫᱚ ᱛᱤᱥ ᱦᱚᱸ ᱵᱟᱹᱧ ᱯᱟᱹᱛᱭᱟᱹᱣᱟ᱾ ᱤᱧ ᱫᱚ ᱵᱮᱥ ᱴᱷᱤᱠᱤᱧ ᱵᱟᱲᱟᱭᱟ, ᱥᱟᱜᱚᱨ ᱟᱨ ᱡᱷᱟᱨᱱᱟ ᱫᱚ ᱢᱤᱫᱴᱮᱱ ᱚᱲᱟᱜ ᱨᱮᱠᱤᱱ ᱛᱟᱦᱮᱸ ᱧᱟᱯᱟᱢ ᱟᱠᱟᱱᱟ᱾ ᱛᱟᱦᱮᱸ ᱧᱟᱯᱟᱢ ᱟᱠᱟᱱᱟ ᱠᱤᱱ ᱥᱟᱹᱨᱤ, ᱢᱮᱱᱠᱷᱟᱱ ᱵᱟᱹᱲᱤᱡ ᱥᱟᱹᱜᱟᱹᱭ ᱤᱫᱤ ᱠᱟᱛᱮ ᱫᱚ ᱵᱟᱝ᱾ ᱛᱤᱱ ᱡᱚᱠᱷᱚᱱ ᱡᱷᱟᱨᱱᱟ ᱞᱮ ᱧᱟᱢ ᱠᱮᱫᱮᱭᱟ, ᱩᱱ ᱡᱚᱠᱷᱚᱱ ᱫᱚ ᱵᱟᱧᱪᱟᱣ ᱨᱮᱭᱟᱜ ᱟᱥᱟ ᱫᱚ ᱵᱟᱝ ᱛᱟᱦᱮᱸ ᱠᱟᱱᱟ᱾ ᱛᱤᱱᱟᱹᱜ ᱦᱟᱨᱠᱮᱛ ᱛᱮ ᱨᱟᱱ ᱢᱩᱨᱜᱟᱹᱱ ᱛᱮ ᱡᱷᱟᱨᱱᱟ ᱞᱮ ᱵᱟᱧᱪᱟᱣ ᱠᱮᱫᱮᱭᱟ᱾ ᱩᱱ ᱡᱚᱠᱷᱚᱱ ᱥᱟᱜᱚᱨ ᱮ ᱵᱟᱲᱟᱭ ᱧᱟᱢ ᱠᱮᱭᱟ, ᱡᱷᱟᱨᱱᱟ ᱦᱚᱲᱢᱚ ᱨᱮ ᱵᱟᱞᱮ ᱜᱤᱫᱽᱨᱟᱹᱭ ᱦᱟᱨᱟᱜ ᱠᱟᱱᱟ ᱢᱮᱱᱛᱮ᱾ ᱩᱱ ᱡᱚᱠᱷᱚᱱ ᱤᱧ ᱥᱟᱜᱚᱨ ᱫᱩᱞᱟᱹᱲ ᱥᱟᱹᱜᱟᱹᱭ ᱛᱚᱯᱟ ᱠᱟᱛᱮ ᱡᱟᱸᱜᱟ ᱨᱮᱭᱟᱜ ᱵᱟᱹᱥᱤ ᱦᱚᱴᱚᱜ ᱨᱮ ᱟᱨᱟᱣ ᱮᱱᱟ᱾ ᱟᱨ ᱡᱷᱟᱨᱱᱟ ᱦᱚᱲᱢᱚ ᱨᱮ ᱦᱟᱨᱟᱜ ᱠᱟᱱ ᱜᱤᱫᱽᱨᱟᱹ ᱱᱩᱠᱩ ᱫᱤᱥᱚᱢ ᱦᱚᱲ ᱠᱟᱛᱮ ᱵᱟᱹᱲᱤᱡ ᱨᱚᱲ ᱟᱞᱚ ᱟᱸᱡᱚᱢ ᱠᱷᱟᱹᱛᱤᱨ ᱡᱷᱟᱨᱱᱟ ᱫᱚᱭ ᱟᱯᱱᱟᱨ ᱞᱮᱫᱮᱭᱟ᱾ ᱟᱨ ᱵᱟᱝᱠᱷᱟᱱ ᱟᱹᱵᱤᱱᱤᱡ ᱜᱤᱫᱽᱨᱟᱹ ᱫᱚ ᱢᱤᱫᱴᱟᱝ ᱵᱤᱫᱷᱣᱟ ᱜᱤᱫᱽᱨᱟᱹ ᱢᱮᱱᱛᱮ ᱫᱤᱥᱚᱢ ᱦᱚᱲ ᱠᱚ ᱢᱮᱛᱟᱭᱟ ᱦᱩᱱᱟᱹᱝ᱾ ᱛᱤᱨᱩ ᱢᱮ ᱵᱤᱴᱤ, ᱛᱤᱨᱩ ᱢᱮ, ᱤᱱᱟᱹ ᱜᱮ ᱨᱚᱲ ᱢᱮ ᱵᱤᱴᱤ, ᱤᱱᱟᱹ ᱜᱮ ᱨᱚᱲ ᱢᱮ᱾ ᱤᱧ ᱫᱚ ᱟᱫᱚ ᱵᱟᱹᱧ ᱥᱟᱦᱟᱣ ᱫᱟᱲᱮᱭᱟᱜ ᱠᱟᱱᱟ ᱵᱤᱴᱤ, ᱤᱧ ᱫᱚ ᱟᱫᱚ ᱢᱚᱴᱟ ᱢᱚᱴᱟ ᱵᱟᱹᱧ ᱥᱟᱦᱟᱣ ᱫᱟᱲᱮᱭᱟᱜ ᱠᱟᱱᱟ᱾ ᱯᱟᱹᱛᱭᱟᱹᱣ ᱠᱟᱹᱱᱟᱹᱧ ᱵᱤᱴᱤ, ᱯᱟᱹᱛᱭᱟᱹᱣ ᱠᱟᱹᱱᱟᱹᱧ᱾ ᱛᱟᱭᱚᱢ ᱢᱟᱲᱟᱝ ᱠᱟᱛᱷᱟ ᱪᱮᱫ ᱦᱚᱸ ᱵᱟᱝ ᱵᱟᱲᱟᱭ ᱵᱩᱡᱷᱟᱹᱣ ᱠᱟᱛᱮ ᱤᱧ ᱛᱮᱦᱮᱧ ᱤᱧ ᱤᱧᱛᱮ ᱤᱧᱟᱜ ᱟᱜᱟᱢ ᱱᱟᱜᱟᱢ ᱡᱷᱚᱛᱚᱧ ᱧᱩᱛᱟᱹᱛ ᱟᱠᱟᱫ ᱛᱤᱧᱟ᱾ ᱤᱧᱟᱜ ᱥᱩᱞᱩᱠ ᱜᱷᱟᱨᱚᱸᱡᱽ ᱤᱧ ᱨᱟᱹᱯᱩᱫ ᱪᱷᱟᱹᱛᱤᱨ ᱤᱫᱤ ᱟᱠᱟᱫ᱾ ᱚᱱᱟ ᱠᱷᱟᱹᱛᱤᱨ ᱟᱢ ᱴᱷᱮᱱ ᱡᱚᱦᱟᱨ ᱠᱟᱛᱮ ᱤᱠᱟᱹᱧ ᱠᱷᱚᱡᱚᱜ ᱠᱟᱱᱟ ᱵᱤᱴᱤ᱾ ᱤᱧ ᱫᱚ ᱤᱠᱟᱹ ᱠᱟᱹᱧ ᱢᱮ ᱵᱤᱴᱤ, ᱤᱧ ᱫᱚ ᱤᱠᱟᱹ ᱠᱟᱹᱧ ᱢᱮ, ᱤᱠᱟᱹ ᱠᱟᱹᱧ ᱢᱮ᱾ ᱵᱤᱴᱤ, ᱫᱟᱭᱟ ᱠᱟᱛᱮ ᱥᱟᱜᱚᱨᱮ ᱢᱮᱛᱟᱭᱟ, ᱤᱧ ᱫᱚ ᱤᱠᱟᱹ ᱠᱟᱹᱧ ᱢᱟ᱾ ᱥᱟᱜᱚᱨᱮ ᱧᱟᱢᱮᱭᱟ ᱛᱚᱵᱮ ᱛᱚ ᱵᱮᱱᱟᱣ ᱠᱟᱛᱮ ᱵᱤᱱ ᱞᱟᱹᱭᱟᱭᱟ᱾ ᱢᱮᱱᱠᱷᱟᱱ ᱥᱟᱜᱚᱨ ᱡᱟᱦᱟᱸ ᱨᱮ ᱛᱟᱦᱮᱸ ᱨᱮᱦᱚᱸ ᱯᱟᱱᱛᱮ ᱧᱟᱢ ᱠᱟᱛᱮ ᱞᱮ ᱵᱩᱨᱩ ᱫᱤᱥᱚᱢ ᱛᱮᱧ ᱤᱫᱤ ᱨᱩᱣᱟᱹᱲᱮᱭᱟ᱾ ᱢᱮᱱᱠᱷᱟᱱ ᱥᱟᱜᱚᱨᱮᱢ ᱧᱟᱢᱮᱭᱟ ᱚᱠᱟᱨᱮ? ᱤᱧᱟᱜ ᱢᱚᱱᱮ ᱢᱮᱱᱮᱜᱼᱟ, ᱥᱟᱜᱚᱨ ᱫᱚ ᱱᱤᱦᱟᱹᱛ ᱤᱧ ᱧᱟᱢᱮ ᱜᱮᱭᱟ᱾ ᱢᱟ ᱛᱚᱵᱮ, ᱤᱧ ᱫᱚᱧ ᱦᱤᱡᱩᱜ ᱠᱟᱱᱟ᱾ ᱡᱟᱦᱟᱱᱟᱜ ᱤᱧ ᱢᱮᱱ ᱵᱟᱹᱲᱤᱡ ᱟᱠᱟᱫ ᱠᱷᱟᱱ, ᱮᱱᱠᱷᱟᱱ ᱵᱤᱱ ᱤᱠᱟᱹ ᱠᱟᱹᱧᱟ᱾ ᱢᱟ, ᱤᱧ ᱫᱚᱧ ᱦᱤᱡᱩᱜ ᱠᱟᱱᱟ᱾ ᱤᱧ ᱫᱚ ᱟᱹᱰᱤ ᱢᱟᱨᱟᱝ ᱤᱧ ᱠᱟᱹᱭ ᱠᱮᱜᱼᱟ᱾ ᱛᱟᱭᱚᱢ ᱢᱟᱲᱟᱝ ᱠᱟᱛᱷᱟ ᱪᱮᱫ ᱦᱚᱸ ᱵᱟᱝ ᱵᱟᱲᱟᱭ ᱵᱩᱡᱷᱟᱹᱣ ᱠᱟᱛᱮ ᱤᱧ ᱛᱮᱦᱮᱧ ᱤᱧ ᱛᱮᱦᱮᱧ ᱥᱩᱞᱩᱠ ᱨᱮᱜᱮ ᱨᱟᱹᱯᱩᱫ ᱥᱮᱫ ᱤᱧ ᱤᱫᱤ ᱠᱟᱜᱼᱟ, ᱨᱟᱹᱯᱩᱫ ᱥᱮᱫ ᱤᱧ ᱤᱫᱤ ᱠᱟᱜᱼᱟ᱾ ᱟᱢᱟᱜ ᱠᱟᱛᱷᱟ ᱵᱟᱝ ᱟᱸᱡᱚᱢ ᱠᱟᱛᱮ, ᱟᱭᱳᱣᱟᱜ ᱠᱟᱛᱷᱟ ᱛᱮ ᱪᱟᱞᱟᱣ ᱠᱟᱛᱮ, ᱟᱢᱟᱜ ᱠᱟᱛᱷᱟ ᱞᱟᱢᱟᱱᱛᱤ ᱠᱟᱜ ᱛᱟᱢᱟ᱾ ᱚᱱᱟ ᱠᱷᱟᱹᱛᱤᱨ ᱟᱢ ᱴᱷᱮᱱ ᱡᱚᱦᱟᱨ ᱠᱟᱛᱮ ᱤᱠᱟᱹᱧ ᱠᱷᱚᱡᱚᱜ ᱠᱟᱱᱟ ᱵᱟᱵᱟ᱾ ᱤᱧ ᱫᱚ ᱤᱠᱟᱹ ᱠᱟᱹᱧ ᱢᱮ ᱵᱟᱵᱟ, ᱤᱧ ᱫᱚ ᱤᱠᱟᱹ ᱠᱟᱹᱧ ᱢᱮ, ᱤᱠᱟᱹ ᱠᱟᱹᱧ ᱢᱮ᱾ ᱟᱢ ᱫᱚ ᱟᱢ ᱠᱩᱠᱞᱤ ᱢᱮ, ᱟᱢ ᱫᱚ ᱚᱠᱟ ᱞᱮᱠᱟᱢ ᱵᱤᱪᱟᱹᱨᱤᱭᱟᱹ ᱠᱟᱱᱟ? ᱟᱢ ᱛᱮᱜᱮ ᱟᱢᱟᱜ ᱱᱟᱜᱟᱢ ᱟᱜᱟᱢ ᱡᱚᱛᱚᱢ ᱧᱩᱛᱟᱹᱛ ᱪᱟᱵᱟ ᱠᱮᱜᱼᱟ᱾ ᱟᱨᱮ ᱱᱚᱝᱠᱟᱱ ᱵᱮᱲᱟ ᱨᱮ ᱪᱮᱫ ᱮᱢ ᱪᱤᱠᱟᱹᱭᱟ ᱵᱟᱢ ᱪᱤᱠᱟᱹᱭᱟ? ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱜᱼᱟ ᱵᱮᱴᱟ᱾ ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱢᱟᱱᱟᱣ ᱠᱟᱹᱱᱟᱹᱧ ᱵᱟᱵᱟ, ᱢᱟᱱᱟᱣ ᱠᱟᱹᱱᱟᱹᱧ᱾ ᱤᱧ ᱛᱮᱦᱮᱧ ᱛᱟᱭᱚᱢ ᱢᱟᱲᱟᱝ ᱠᱟᱛᱷᱟ ᱪᱮᱫ ᱦᱚᱸ ᱵᱟᱝ ᱵᱤᱪᱟᱹᱨ ᱠᱟᱛᱮ ᱤᱧ ᱛᱮ ᱤᱧᱟᱹᱜ ᱥᱩᱞᱩᱠ ᱨᱮᱜᱮ ᱨᱟᱹᱯᱩᱫ ᱥᱮᱫ ᱤᱧ ᱤᱫᱤ ᱠᱟᱜᱼᱟ᱾ ᱟᱭᱳᱣᱟᱜ ᱠᱟᱛᱷᱟ ᱛᱮ ᱪᱟᱞᱟᱣ ᱠᱟᱛᱮ ᱤᱧ ᱵᱟᱹᱦᱩ ᱫᱟᱞ ᱛᱚᱞ ᱛᱷᱤᱭᱟᱹ ᱠᱟᱛᱮ ᱱᱚᱣᱟ ᱚᱲᱟᱜ ᱠᱷᱚᱱᱤᱧ ᱞᱟᱜᱟ ᱚᱰᱚᱠ ᱟᱠᱟᱫᱮᱭᱟ᱾ ᱱᱤᱛᱚᱜ ᱟᱢᱜᱮ ᱞᱟᱹᱭ ᱢᱮ ᱵᱟᱵᱟ, ᱱᱤᱛᱚᱜ ᱟᱢᱜᱮ ᱞᱟᱹᱭ ᱢᱮ, ᱚᱠᱟ ᱢᱮᱫᱦᱟ ᱤᱫᱤ ᱠᱟᱛᱮ ᱤᱧ ᱡᱷᱟᱨᱱᱟ ᱛᱮ ᱤᱠᱟᱹ ᱠᱷᱚᱡᱤᱧ ᱥᱮᱱᱚᱜᱼᱟ? ᱟᱨ ᱢᱤᱫᱴᱟᱝ ᱠᱟᱛᱷᱟ ᱵᱟᱲᱟᱭ ᱢᱮ ᱵᱟᱵᱟ᱾ ᱤᱱᱟᱹ ᱦᱤᱞᱳᱜ ᱵᱟᱵᱟ ᱫᱚ ᱟᱵᱚᱣᱟᱜ ᱴᱟᱠᱟ ᱫᱚ ᱵᱟᱭ ᱠᱩᱢᱵᱽᱲᱩ ᱞᱮᱫ ᱛᱟᱦᱮᱸᱫ᱾ ᱵᱟᱭ ᱠᱩᱢᱵᱽᱲᱩ ᱞᱮᱫ ᱛᱟᱦᱮᱸᱫ? ᱛᱚᱵᱮ ᱚᱱᱟ ᱵᱮᱜᱽ ᱠᱷᱚᱱ ᱴᱟᱠᱟ ᱫᱚ ᱩᱰᱩᱠ ᱮᱱᱟ ᱪᱤᱠᱟᱹ ᱞᱮᱠᱟᱨᱮ? ᱟᱢ ᱟᱭᱳ ᱟᱨ ᱟᱢ ᱵᱟᱵᱟ ᱠᱟᱨᱥᱟᱫ ᱤᱫᱤ ᱠᱟᱛᱮ ᱵᱟᱹᱦᱩ ᱟᱡ ᱵᱟᱵᱟ ᱫᱚ ᱠᱩᱢᱵᱽᱲᱩᱭ ᱥᱟᱡᱟᱣ ᱮᱱᱟ᱾ ᱵᱟᱵᱟ! ᱟᱨ ᱱᱚᱣᱟ ᱨᱮᱱᱟᱜ ᱯᱨᱚᱢᱟᱱ, ᱱᱚᱣᱟ ᱨᱮᱱᱟᱜ ᱯᱨᱚᱢᱟᱱ ᱡᱩᱫᱤᱢ ᱠᱷᱚᱡᱚᱜ ᱠᱟᱱᱟ, ᱱᱚᱣᱟ ᱨᱮᱱᱟᱜ ᱯᱨᱚᱢᱟᱱ ᱦᱚᱸᱧ ᱮᱢ ᱫᱟᱲᱮᱭᱟᱢᱟ᱾ ᱵᱟᱵᱟ! ᱜᱷᱟᱱᱴᱟ! ᱮ ᱜᱷᱟᱱᱴᱟ! ᱜᱷᱟᱱᱴᱟ! ᱮ ᱫᱮᱞᱟ ᱥᱮ ᱦᱮᱡ ᱞᱮᱱ ᱢᱮ᱾ ᱜᱷᱟᱱᱴᱟ ᱦᱤᱡᱩᱜ ᱠᱟᱱᱟ ᱵᱮᱴᱟ᱾ ᱜᱷᱟᱱᱴᱟ ᱢᱚᱪᱟ ᱠᱷᱚᱱ ᱟᱸᱡᱚᱢ ᱢᱮ᱾ ᱥᱟᱹᱨᱤ ᱠᱟᱛᱷᱟ ᱫᱚ ᱪᱮᱫ ᱠᱟᱱᱟ? ᱠᱤᱥᱟᱹᱬ ᱜᱚᱢᱠᱮ, ᱤᱧ ᱵᱤᱱ ᱦᱚᱦᱚᱣᱟᱫ? ᱜᱷᱟᱱᱴᱟ, ᱟᱢᱤᱧ ᱦᱚᱦᱚᱣᱟᱫ ᱢᱮᱭᱟ᱾ ᱟᱪᱪᱷᱟ ᱜᱷᱟᱱᱴᱟ, ᱦᱮᱸ᱾ ᱟᱢ ᱥᱟᱹᱨᱤ ᱥᱟᱹᱨᱤ ᱞᱟᱹᱭ ᱢᱮ᱾ ᱦᱮᱸ᱾ ᱤᱱᱟᱹ ᱦᱤᱞᱳᱜ ᱵᱟᱹᱦᱩ ᱟᱡ ᱵᱟᱵᱟ ᱵᱮᱜᱽ ᱨᱮ ᱴᱟᱠᱟ ᱫᱚ ᱚᱠᱚᱭ ᱥᱟᱢᱵᱟᱣ ᱞᱮᱜᱼᱟ? ᱚᱱᱟ ᱠᱟᱛᱷᱟ ᱫᱚ ᱟᱞᱚᱵᱤᱱ ᱠᱩᱞᱤᱧᱟ ᱠᱤᱥᱟᱹᱬ ᱜᱚᱢᱠᱮ᱾ ᱜᱷᱟᱱᱴᱟ! ᱚᱱᱟ ᱥᱟᱹᱨᱤ ᱠᱟᱛᱷᱟ ᱡᱩᱫᱤᱧ ᱞᱟᱹᱭᱟᱢ ᱠᱷᱟᱱ, ᱠᱤᱥᱟᱹᱬ ᱟᱭᱳ ᱱᱚᱣᱟ ᱚᱲᱟᱜ ᱠᱷᱚᱱᱮ ᱞᱟᱜᱟ ᱩᱰᱩᱠᱤᱧᱟ᱾ ᱜᱷᱟᱱᱴᱟ! ᱮᱭ ᱜᱷᱟᱱᱴᱟ! ᱫᱟᱫᱟ᱾ ᱦᱚᱸ ᱫᱟᱫᱟ᱾ ᱟᱢ ᱡᱩᱫᱤ ᱥᱟᱹᱨᱤ ᱠᱟᱛᱷᱟ ᱵᱟᱢ ᱞᱟᱹᱭᱟ, ᱦᱮᱸ, ᱛᱚᱵᱮ ᱤᱧ ᱜᱮ ᱱᱚᱣᱟ ᱚᱲᱟᱜ ᱠᱷᱚᱱᱤᱧ ᱞᱟᱜᱟ ᱜᱤᱰᱤ ᱠᱟᱢᱟ᱾ ᱜᱷᱟᱱᱴᱟ᱾ ᱞᱟᱹᱭ ᱢᱮ ᱜᱷᱟᱱᱴᱟ, ᱞᱟᱹᱭ ᱢᱮ᱾ ᱤᱧ ᱚᱸᱰᱮ ᱪᱮᱫ ᱪᱤᱠᱟᱹ ᱞᱮᱱᱟ? ᱤᱧ ᱥᱟᱢᱟᱝ ᱨᱮ ᱡᱚᱛᱚ ᱥᱟᱹᱨᱤ ᱠᱟᱛᱷᱟ ᱞᱟᱹᱭ ᱢᱮ᱾ ᱴᱷᱤᱠ ᱜᱮᱭᱟ ᱫᱟᱫᱟ, ᱛᱚᱵᱮ ᱚᱱᱟ ᱥᱟᱹᱨᱤ ᱠᱟᱛᱷᱟᱧ ᱞᱟᱹᱭ ᱟᱹᱵᱤᱱ ᱠᱟᱱᱟ᱾ ᱤᱱᱟᱹ ᱦᱤᱞᱳᱜ ᱦᱚᱧᱦᱟᱨ ᱦᱟᱲᱟᱢ ᱫᱚ ᱚᱱᱟ ᱴᱟᱠᱟ ᱫᱚ ᱵᱟᱭ ᱠᱩᱢᱵᱽᱲᱩ ᱟᱠᱟᱫᱼᱟ᱾ ᱜᱷᱟᱱᱴᱟ᱾ ᱟᱹᱵᱤᱱᱤᱡ ᱢᱟᱢᱚ ᱫᱚ ᱚᱱᱟ ᱴᱟᱠᱟ ᱫᱚ ᱠᱩᱢᱵᱽᱲᱩ ᱟᱹᱜᱩ ᱠᱟᱛᱮ ᱦᱚᱧᱦᱟᱨ ᱦᱟᱲᱟᱢᱟᱜ ᱵᱮᱜᱽ ᱨᱮ ᱥᱟᱢᱵᱟᱣ ᱞᱮᱫᱼᱟ᱾ ᱱᱚᱣᱟ ᱪᱮᱫ ᱟᱢ ᱥᱟᱹᱨᱤ ᱠᱟᱛᱷᱟᱢ ᱞᱟᱹᱭᱟ? ᱦᱳᱭ ᱫᱟᱫᱟ, ᱡᱚᱠᱷᱚᱱ ᱤᱧᱤᱧ ᱧᱮᱞ ᱠᱮᱫᱮᱭᱟ, ᱠᱤᱥᱟᱹᱬ ᱟᱭᱳ ᱫᱷᱚᱢᱚᱠ ᱮ ᱮᱢᱟᱫᱤᱧᱟ᱾ ᱢᱮᱛᱟᱹᱧ ᱠᱟᱱᱟ, "ᱱᱚᱣᱟ ᱠᱟᱛᱷᱟ ᱡᱩᱫᱤ ᱡᱟᱦᱟᱸᱭ ᱴᱷᱮᱱᱮᱢ ᱞᱟᱹᱭ ᱞᱮᱠᱷᱟᱱ, ᱱᱚᱣᱟ ᱚᱲᱟᱜ ᱠᱷᱚᱱᱤᱧ ᱞᱟᱜᱟ ᱩᱰᱩᱠ ᱢᱮᱭᱟ᱾" ᱜᱷᱟᱱᱴᱟ, ᱱᱚᱣᱟ ᱪᱮᱫ ᱟᱢ ᱥᱟᱹᱨᱤ ᱠᱟᱛᱷᱟᱢ ᱞᱟᱹᱭᱟ? ᱦᱳᱭ ᱫᱟᱫᱟ᱾ ᱮᱭ! ᱱᱚᱣᱟ ᱡᱚᱢ ᱡᱚᱢ ᱛᱮ ᱢᱤᱫ ᱫᱤᱱ ᱵᱟᱹᱲᱛᱤᱭᱮᱱᱟ ᱥᱮ ᱪᱮᱫ? ᱢᱤᱫᱴᱟᱝ ᱜᱩᱛᱤ ᱦᱩᱭ ᱠᱟᱛᱮ ᱠᱤᱥᱟᱹᱬ ᱠᱟᱛᱷᱟᱢ ᱛᱩᱞᱟᱹᱣ ᱢᱟᱢᱞᱟ ᱤᱫᱤ ᱠᱟᱛᱮ᱾ ᱭᱟ! ᱜᱷᱟᱱᱴᱟ! ᱦᱳᱭ ᱫᱟᱫᱟ᱾ ᱛᱩᱥᱤ, ᱟᱢ ᱫᱚ ᱚᱱᱟ ᱵᱷᱤᱛᱤᱨ ᱵᱚᱞᱚᱱ ᱢᱮ ᱛᱚ᱾ ᱟᱪᱪᱷᱟ, ᱟᱪᱪᱷᱟ, ᱴᱷᱤᱠ ᱜᱮᱭᱟ᱾ ᱭᱟ, ᱤᱧ ᱦᱚᱸ ᱩᱱᱤ ᱱᱤᱡᱮᱨ ᱦᱚᱯᱚᱱ, ᱩᱱᱤ ᱱᱤᱡᱮᱨ ᱦᱚᱯᱚᱱᱟᱜ ᱥᱩᱞᱩᱠ ᱦᱤᱨᱠᱷᱟᱹ ᱨᱟᱹᱯᱩᱫ ᱪᱷᱟᱹᱛᱤ ᱞᱟᱹᱜᱤᱫ ᱠᱟᱹᱴᱤᱡ ᱪᱩᱞᱩᱝ ᱦᱚᱸ ᱵᱟᱢ ᱫᱟᱭᱟ ᱢᱟᱭᱟ ᱞᱮᱱᱟ᱾ ᱛᱚᱵᱮ ᱩᱱᱤ ᱜᱩᱛᱤ ᱠᱚᱲᱟ ᱦᱩᱭ ᱠᱟᱛᱮ ᱪᱮᱫ ᱠᱟᱛᱮ ᱠᱤᱥᱟᱹᱬ ᱠᱟᱛᱷᱟ ᱵᱟᱭ ᱛᱩᱞᱟᱹᱣ ᱢᱟᱢᱞᱟᱭᱟ? ᱵᱮᱴᱟ, ᱤᱧ ᱫᱚ ᱡᱟᱶᱟᱭ ᱠᱟᱱᱟ᱾ ᱤᱧ ᱠᱟᱛᱮ ᱱᱚᱣᱟ ᱢᱟᱹᱱᱰᱤ ᱵᱟᱠᱷᱳᱞ ᱫᱚ ᱵᱟᱹᱧ ᱥᱟᱢᱵᱲᱟᱣ ᱟᱹᱜᱩ ᱟᱠᱟᱫ᱾ ᱤᱧ ᱡᱟᱦᱟᱸᱧ ᱢᱮᱱᱟ, ᱤᱧᱟᱜ ᱠᱟᱛᱷᱟ ᱨᱮ ᱟᱯᱮ ᱡᱚᱛᱚ ᱦᱚᱲ ᱫᱩᱲᱩᱵ ᱛᱤᱸᱜᱩ ᱛᱮ ᱦᱩᱭ ᱟᱯᱮ᱾ ᱱᱚᱣᱟ ᱫᱚ ᱟᱢ ᱵᱟᱵᱟ ᱚᱲᱟᱜ ᱫᱚ ᱵᱟᱝ ᱠᱟᱱᱟ᱾ ᱟᱢ ᱵᱟᱵᱟ ᱚᱲᱟᱜ ᱠᱷᱚᱱ ᱫᱷᱚᱱ ᱥᱚᱢᱯᱚᱛᱤ ᱫᱚ ᱵᱟᱢ ᱟᱹᱜᱩ ᱟᱠᱟᱫ᱾ ᱪᱮᱫᱟᱜ? ᱟᱢ ᱤᱧᱮᱢ ᱫᱟᱞ ᱠᱤᱫᱤᱧᱟ? ᱱᱚᱣᱟ ᱫᱟᱞ ᱜᱮ ᱡᱩᱫᱤ ᱡᱚᱢ ᱥᱮᱨᱢᱟ ᱨᱮ ᱯᱟᱲᱟᱣ ᱠᱮᱭᱟ, ᱛᱚᱵᱮ ᱛᱮᱦᱮᱧ ᱛᱚᱨ ᱱᱚᱝᱠᱟᱱᱟᱜ ᱜᱷᱚᱴᱚᱱ ᱫᱚ ᱵᱟᱝ ᱦᱩᱭ ᱠᱚᱜᱼᱟ᱾ ᱪᱮᱫᱟᱜ? ᱭᱳ᱾ ᱪᱮᱫᱟᱜ ᱭᱳ? ᱪᱮᱫ ᱠᱷᱟᱹᱛᱤᱨ? ᱤᱧ ᱢᱟ ᱩᱱᱤ ᱱᱤᱡᱮᱨ ᱦᱚᱯᱚᱱ, ᱩᱱᱤ ᱱᱤᱡᱮᱨ ᱦᱚᱯᱚᱱᱟᱜ ᱥᱩᱞᱩᱠ ᱦᱤᱨᱠᱷᱟᱹ ᱨᱟᱹᱯᱩᱫ ᱪᱷᱟᱹᱛᱤ ᱞᱟᱹᱜᱤᱫ ᱠᱟᱹᱴᱤᱡ ᱪᱩᱞᱩᱝ ᱦᱚᱸ ᱵᱟᱢ ᱫᱟᱭᱟ ᱢᱟᱭᱟ ᱞᱮᱱᱟ, ᱠᱟᱹᱴᱤᱡ ᱪᱩᱞᱩᱝ ᱦᱚᱸ ᱵᱟᱢ ᱫᱟᱭᱟ ᱢᱟᱭᱟ ᱞᱮᱱᱟ᱾ ᱤᱧ ᱫᱚ ᱟᱢᱟᱜ ᱪᱮᱫ ᱤᱧ ᱫᱳᱥ ᱞᱮᱜᱼᱟ ᱭᱳ? ᱪᱮᱫ ᱤᱧ ᱜᱟᱹᱞᱛᱤ ᱞᱮᱫ ᱛᱮ? ᱟᱞᱮ ᱱᱚᱣᱟ ᱠᱟᱛᱷᱟ ᱞᱟᱹᱭ ᱯᱷᱩᱥᱞᱟᱹᱣ ᱠᱟᱛᱮ ᱤᱧ ᱵᱟᱹᱦᱩ ᱛᱚᱨ ᱛᱚᱨ ᱛᱷᱟᱹᱭᱟᱹ ᱠᱟᱛᱮ ᱱᱚᱣᱟ ᱚᱲᱟᱜ ᱠᱷᱚᱱ ᱞᱟᱜᱟ ᱩᱰᱩᱠ ᱦᱚᱪᱚ ᱠᱤᱫᱤᱧᱟ᱾ ᱤᱧ ᱫᱚ ᱟᱢᱟᱜ ᱪᱮᱫ ᱤᱧ ᱜᱟᱹᱞᱛᱤ ᱞᱮᱜᱼᱟ ᱭᱳ? ᱪᱮᱫ ᱤᱧ ᱠᱟᱹᱭ ᱞᱮᱫ ᱛᱮ? ᱤᱧᱟᱜ ᱥᱩᱞᱩᱠ ᱦᱤᱨᱠᱷᱟᱹᱢ ᱨᱟᱹᱯᱩᱫ ᱪᱷᱤᱛᱤ ᱵᱤᱛᱤ ᱠᱮᱫ ᱛᱤᱧᱟ᱾ ᱨᱟᱹᱯᱩᱫ ᱪᱷᱤᱛᱤ ᱵᱤᱛᱤ ᱠᱮᱫ ᱛᱤᱧᱟ᱾ ᱵᱮᱴᱟ᱾ ᱱᱤᱥᱪᱚᱭ ᱜᱮ ᱵᱟᱢ ᱧᱟᱢᱟ, ᱱᱤᱥᱪᱚᱭ ᱜᱮ ᱵᱟᱢ ᱧᱟᱢᱟ᱾ ᱟᱢ ᱡᱚᱠᱷᱚᱱ ᱤᱧᱟᱹᱜ ᱥᱩᱞᱩᱠ ᱨᱟᱹᱯᱩᱫ ᱥᱤᱫᱤ ᱠᱮᱫ ᱞᱟᱹᱜᱤᱫ ᱠᱟᱹᱴᱤᱡ ᱪᱩᱞᱩᱝ ᱦᱚᱸ ᱵᱟᱢ ᱫᱟᱭᱟ ᱢᱟᱭᱟ ᱞᱮᱱᱟ, ᱟᱢ ᱫᱚ ᱱᱤᱥᱪᱚᱭ ᱜᱮ ᱵᱟᱢ ᱧᱟᱢᱟ᱾ ᱟᱢ ᱫᱚ ᱱᱤᱥᱪᱚᱭ ᱤᱧ ᱟᱭᱳ ᱫᱚ ᱵᱟᱢ ᱦᱩᱭ ᱫᱟᱲᱮᱭᱟᱜᱼᱟ᱾ ᱵᱟᱵᱟ, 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 ᱞᱚᱜᱚᱱ ᱫᱷᱟᱨᱟ ᱠᱟᱛᱷᱟ ᱞᱟᱹᱭ ᱢᱮ, ᱞᱚᱜᱚᱱ᱾ ᱫᱩᱞᱟᱹᱲ ᱵᱤᱴᱤ ᱟᱨ ᱵᱟᱹᱦᱩ ᱨᱟᱱᱡᱤᱛ ᱦᱟᱲᱟᱢ ᱵᱤᱨ ᱥᱮᱫ ᱮ ᱤᱫᱤᱭᱮ ᱠᱟᱱ ᱠᱤᱱᱟ᱾ ᱞᱚᱜᱚᱱ ᱫᱷᱟᱨᱟ ᱠᱟᱛᱷᱟ ᱞᱟᱹᱭ ᱢᱮ᱾ ᱫᱩᱞᱟᱹᱲ ᱵᱤᱴᱤ ᱟᱨ ᱵᱟᱹᱦᱩ ᱨᱟᱱᱡᱤᱛ ᱫᱚ ᱵᱟᱭ